ᱡᱟᱣ ᱥᱮᱨᱢᱟ ᱞᱮᱠᱟ ᱟᱡᱚᱫᱤᱭᱟᱹ ᱵᱩᱨᱩ ᱥᱮᱸᱫᱽᱨᱟ ᱞᱚ ᱵᱤᱨ ᱵᱟᱭᱥᱤ ᱥᱮᱴᱮᱨᱚᱜ ᱱᱮᱥ ᱫᱚ ᱠᱳᱨᱳᱱᱟ ᱟᱡᱟᱨ ᱥᱮ ᱠᱳᱵᱷᱤᱰ-19 ᱚᱡᱮᱛᱮ ᱱᱚᱣᱟ ᱞᱚᱠᱰᱟᱣᱩᱱ ᱨᱮ ᱛᱷᱩᱠᱩᱢ ᱜᱮ ᱛᱟᱦᱮᱸᱭᱮᱱᱟ᱾ ᱢᱮᱱᱠᱷᱟᱱ ᱚᱠᱛᱚ ᱨᱮᱭᱟᱜ ᱪᱟᱢᱯᱟ ᱵᱟᱦᱟ ᱫᱚ ᱞᱟᱸᱫᱟ ᱞᱮᱫ ᱜᱮᱭᱟᱭ ᱫᱤᱥᱩᱣᱟᱹ ᱟᱥᱛᱮ᱾ ᱚᱱᱠᱟᱱ ᱪᱤᱛᱟᱹᱨ ᱠᱚᱜᱮ ᱟᱡᱚᱫᱤᱭᱟᱹ ᱠᱷᱚᱱ ᱢᱟᱹᱱ ᱜᱩᱞᱟᱱ ᱢᱩᱨᱢᱩᱣᱟᱜ ᱯᱷᱮᱥᱵᱩᱠ ᱯᱳᱥᱴ ᱛᱟᱞᱟᱛᱮ ᱥᱚᱫᱚᱨ ᱟᱠᱟᱱᱟ᱾ ᱫᱤᱦᱨᱤ ᱵᱟᱵᱟ ᱢᱟᱱᱚᱛᱟᱱ ᱥᱮᱢᱥᱩᱱᱫᱚᱨ ᱢᱟᱱᱰᱤ ᱫᱚ ᱞᱟᱦᱟ ᱨᱮᱜᱮ ᱱᱳᱴᱤᱥ ᱛᱟᱞᱟᱛᱮ ᱫᱤᱥᱩᱣᱟᱹ ᱵᱟᱲᱟᱭ ᱦᱚᱪᱚ ᱟᱠᱟᱫ ᱠᱚ ᱛᱟᱦᱮᱸᱫ ᱡᱮ ᱱᱮᱥ ᱫᱚ ᱥᱩᱛᱟᱹᱱ ᱴᱟᱺᱰᱤ ᱞᱚ ᱵᱤᱨ ᱵᱟᱭᱥᱤ ᱛᱷᱩᱠᱩᱢ ᱜᱮ ᱛᱟᱦᱮᱱᱟ᱾ ᱢᱮᱱᱠᱷᱟᱱ ᱥᱮᱨᱣᱟ ᱡᱤᱭᱟᱹᱣ ᱫᱚᱦᱚᱭ ᱨᱮ ᱵᱚᱸᱜᱟ ᱵᱩᱨᱩ ᱢᱟᱱᱟᱣ ᱜᱩᱱᱟᱹᱣ ᱠᱟᱹᱢᱤ ᱦᱚᱨᱟ ᱫᱚ ᱵᱟᱝ ᱮᱛᱚᱢ ᱟᱠᱟᱱᱟ᱾ ᱥᱟᱶᱛᱟ ᱨᱮᱭᱟᱜ ᱥᱮᱨᱣᱟ ᱡᱤᱭᱟᱹᱣ ᱫᱚᱦᱚ ᱥᱟᱶᱛᱮ ᱞᱟᱭᱚᱝ ᱵᱟᱧᱪᱟᱣ ᱫᱚᱦᱚ ᱨᱮ ᱟᱹᱫᱤᱵᱟᱹᱥᱤ ᱜᱟᱛᱟᱠ ᱨᱮᱱ ᱟᱹᱜᱩᱣᱟᱹᱱᱫᱟᱨ ᱠᱚ ᱩᱭᱦᱟᱹᱨᱮᱫ ᱜᱮᱭᱟ᱾ ᱱᱚᱣᱟ ᱠᱚ ᱠᱟᱛᱷᱟ ᱫᱚ ᱫᱤᱦᱨᱤ ᱵᱟᱵᱟ ᱢᱟᱱᱚᱛᱟᱱ ᱥᱮᱢᱥᱩᱱᱫᱚᱨ ᱢᱟᱱᱰᱤᱭᱟᱜ ᱠᱟᱛᱷᱟ ᱨᱮᱜᱮ ᱥᱚᱫᱚᱨ ᱮᱱᱟ᱾ ᱥᱟᱱᱛᱟᱲᱟᱜ ᱡᱟᱦᱟᱸ ᱛᱤᱱ ᱠᱤᱪᱷᱩ ᱢᱮᱱᱟᱜᱼᱟ, ᱟᱵᱚᱣᱟᱜ ᱟᱹᱫᱤᱵᱟᱹᱥᱤ ᱞᱚ ᱵᱤᱨ ᱵᱟᱭᱥᱤ ᱞᱟᱜᱟᱫ ᱥᱚᱢᱚᱥᱛᱚ ᱠᱤᱪᱷᱩ ᱞᱮ ᱠᱚᱨᱟᱣ ᱠᱟᱜᱼᱟ᱾ ᱱᱤᱛᱚᱜ ᱚᱲᱟᱜ ᱟᱹᱣᱨᱤᱧ ᱵᱚᱞᱚᱜᱼᱟ ᱥᱮᱛᱟᱜ ᱠᱷᱚᱱᱟᱜ᱾ ᱟᱪᱪᱷᱟ, ᱟᱪᱪᱷᱟ᱾ ᱥᱚᱢᱚᱥᱛᱚ ᱠᱤᱪᱷᱩ ᱠᱚᱨᱟᱣ ᱠᱟᱛᱮ, ᱵᱤᱵᱷᱤᱱᱱᱚ ᱟᱹᱛᱩ ᱫᱟᱬᱟ ᱠᱟᱛᱮ, ᱯᱩᱞᱤᱥ ᱯᱨᱚᱥᱟᱥᱚᱱ, ᱳᱥᱤ, ᱮᱥᱯᱤ ᱥᱚᱸᱜᱮ ᱫᱩᱲᱩᱵ ᱠᱟᱛᱮ ᱱᱚᱜᱼᱚᱭ ᱱᱤᱛᱚᱜ ᱞᱤᱧ ᱨᱩᱣᱟᱹᱲ ᱠᱟᱱᱟ᱾ ᱟᱪᱪᱷᱟ᱾ ᱢᱤᱫᱴᱤᱡ ᱵᱷᱟᱜᱽᱱᱟᱧ ᱜᱤᱫᱽᱨᱟᱹᱭ ᱢᱮᱱᱟᱭᱟ, ᱱᱩᱭ ᱥᱚᱸᱜᱮ ᱱᱤᱛᱚᱜ ᱞᱤᱧ ᱨᱩᱣᱟᱹᱲ ᱠᱟᱱᱟ᱾ ᱟᱪᱪᱷᱟ᱾ ᱱᱤᱛᱚᱜ ᱚᱲᱟᱜ ᱟᱹᱣᱨᱤᱧ ᱵᱚᱞᱚᱜᱼᱟ, ᱮᱱᱟᱝ ᱠᱷᱚᱱᱟᱜ ᱥᱮᱛᱟᱜ ᱠᱷᱚᱱᱟᱜ ᱢᱮᱱᱟᱹᱧᱟ, ᱡᱚᱛᱚ ᱠᱤᱪᱷᱩ ᱞᱤᱧ ᱠᱚᱨᱟᱣ ᱠᱟᱫᱟ, ᱵᱚᱸᱜᱟ ᱵᱩᱨᱩ ᱮᱢᱟᱱ ᱛᱮᱱᱟᱜ᱾ ᱱᱚᱣᱟ ᱫᱚ ᱚᱠᱚᱭ ᱯᱩᱞᱤᱥ ᱯᱨᱚᱥᱟᱥᱚᱱ ᱟᱨ ᱠᱚ ᱜᱟᱨᱰ ᱮᱫ ᱞᱮᱭᱟ, ᱰᱤᱯᱟᱨᱴᱢᱮᱱᱴ ᱟᱨ ᱠᱚ ᱜᱟᱨᱰ ᱮᱫ ᱞᱮᱭᱟ᱾ ᱟᱹᱞᱤᱧ ᱫᱚ ᱤᱧᱟᱹᱜ ᱜᱟᱨᱰ ᱨᱮᱱᱟᱜ ᱫᱚᱨᱠᱟᱨ ᱵᱟᱹᱱᱩᱜᱼᱟ᱾ ᱟᱨ ᱛᱩᱢᱨᱟ ᱞᱳᱠ ᱠᱮ ᱫᱚᱠᱚ ᱟᱢᱟᱜ ᱠᱮ ᱜᱟᱨᱰ ᱫᱤᱛᱤ᱾ ᱛᱟᱦᱚᱞᱮ ᱛᱮᱦᱮᱧ ᱥᱮᱛᱟᱜ ᱠᱷᱚᱱ ᱪᱮᱫ ᱠᱚ ᱠᱟᱹᱢᱤ ᱦᱩᱭᱮᱱ ᱛᱟᱵᱚᱱᱟ, ᱠᱟᱹᱴᱤᱡ ᱠᱷᱟᱴᱚ ᱢᱟᱪᱷᱟᱛᱮ ᱚᱱᱟᱜᱮ ᱞᱟᱹᱭ ᱛᱟᱵᱚᱱ ᱢᱮ᱾ ᱞᱟᱹᱭ ᱵᱚᱞᱛᱮ ᱫᱚ ᱜᱳᱞ ᱵᱩᱞᱩᱝ ᱨᱮ ᱦᱚᱞᱟ ᱫᱚ ᱵᱤᱠᱟᱞ ᱵᱮᱞᱟ 4:30, 5ᱴᱟ ᱥᱚᱢᱚᱭ ᱵᱚᱸᱜᱟ ᱵᱩᱨᱩ ᱦᱩᱭᱱᱟ, ᱦᱟᱹᱛᱤ ᱠᱩᱴᱟᱹ ᱨᱮ ᱵᱚᱸᱜᱟ ᱵᱩᱨᱩ ᱦᱩᱭᱱᱟ᱾ ᱛᱮᱦᱮᱧ ᱫᱚ ᱞᱚ ᱵᱤᱨ ᱵᱟᱭᱥᱤ ᱥᱩᱛᱟᱱ ᱴᱟᱺᱰᱤ ᱡᱟᱦᱟᱸ ᱨᱮᱵᱚᱱ ᱫᱩᱲᱩᱵᱼᱟ, ᱚᱸᱰᱮ ᱵᱚᱸᱜᱟ ᱵᱩᱨᱩ ᱦᱩᱭᱱᱟ᱾ ᱟᱪᱪᱷᱟ᱾ ᱚᱱᱟ ᱠᱚᱫᱚ ᱡᱚᱛᱚ ᱠᱚᱢᱯᱞᱤᱴ᱾ ᱟᱫᱚ ᱱᱤᱭᱟᱹ ᱵᱟᱨ ᱫᱚ ᱵᱟᱦᱨᱮ ᱠᱷᱚᱱ ᱫᱚ ᱦᱚᱲ ᱫᱚ ᱟᱫᱚ ᱵᱟᱝ ᱠᱚ ᱡᱟᱣᱨᱟ ᱟᱠᱟᱱᱟ? ᱵᱟᱝ, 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 ᱱᱚᱣᱟ ᱠᱚ ᱵᱟᱝ ᱪᱟᱞᱟᱜ ᱠᱟᱱᱟ᱾ ᱡᱩᱫᱤ ᱵᱤᱨ ᱨᱮᱠᱚ ᱵᱚᱞᱚ ᱞᱮᱱᱟ, ᱵᱟᱞᱮ ᱢᱮᱱ ᱫᱟᱲᱮᱭᱟᱜ ᱠᱟᱱᱟ᱾ ᱛᱚᱵᱮ ᱟᱞᱮ ᱫᱚᱞᱮ ᱢᱮᱱ ᱟᱠᱟᱫ ᱠᱚᱣᱟ, ᱡᱮᱦᱮᱛᱩ ᱞᱚ ᱵᱤᱨ ᱵᱟᱭᱥᱤ ᱵᱟᱞᱮ ᱫᱩᱲᱩᱵᱼᱟ, ᱛᱟᱦᱚᱞᱮ ᱱᱚᱰᱮ ᱟᱞᱚ ᱯᱮ ᱥᱮᱴᱮᱨᱚᱜᱼᱟ᱾ ᱟᱫᱚ ᱡᱟᱨ ᱡᱚᱱᱱᱚ ᱚᱸᱰᱮ ᱫᱚ ᱵᱟᱠᱚ ᱥᱮᱴᱮᱨᱟ᱾ ᱟᱫᱚ ᱯᱩᱞᱤᱥ ᱯᱨᱚᱥᱟᱥᱚᱱ ᱡᱚᱛᱚ ᱜᱮ ᱞᱟᱹᱭ ᱦᱩᱭ ᱠᱟᱱᱟ᱾ ᱦᱮᱸ, ᱦᱮᱸ, ᱦᱮᱸ᱾ ᱮᱥᱯᱤ, ᱳᱥᱤ ᱡᱚᱛᱚ ᱠᱚ ᱫᱩᱲᱩᱵ ᱞᱮᱱᱟ, ᱟᱹᱰᱤ ᱠᱚ ᱢᱮᱱ ᱦᱩᱭ ᱠᱟᱱᱟ᱾ ᱱᱤᱛᱚᱜ ᱫᱚ ᱦᱳᱭᱛᱳ ᱚᱲᱟᱜ ᱞᱤᱧ ᱨᱩᱣᱟᱹᱲ ᱠᱟᱱᱟ, ᱟᱹᱞᱤᱧ ᱦᱚᱸ ᱚᱲᱟᱜ ᱞᱤᱧ ᱚᱰᱚᱠ ᱠᱟᱱᱟ, ᱚᱲᱟᱜ ᱞᱤᱧ ᱵᱚᱞᱚᱜᱼᱟ᱾ ᱟᱪᱪᱷᱟ᱾ ᱛᱚᱵᱮ ᱨᱩᱣᱟᱹᱲ ᱜᱮᱭᱟ᱾ ᱚᱱᱟ ᱵᱷᱟᱜᱽᱱᱟᱧ ᱢᱤᱫᱴᱤᱡ ᱢᱮᱱᱟᱭᱟ, ᱩᱱᱠᱩ ᱚᱲᱟᱜ ᱜᱮ ᱫᱩᱲᱩᱵ ᱠᱟᱱᱟ᱾ ᱟᱪᱪᱷᱟ, ᱟᱪᱪᱷᱟ᱾ ᱟᱪᱪᱷᱟ, ᱛᱟᱦᱚᱞᱮ ᱛᱮᱦᱮᱧᱟᱜ ᱱᱚᱣᱟ ᱠᱟᱹᱢᱤ ᱦᱚᱨᱟ ᱨᱮ ᱟᱫᱚ ᱚᱠᱚᱭ ᱠᱚᱯᱮ ᱥᱮᱴᱮᱨ ᱞᱮᱱᱟ, ᱢᱤᱫ ᱵᱟᱨ ᱧᱩᱛᱩᱢ ᱠᱚ ᱡᱩᱫᱤ? ᱟᱫᱚ ᱵᱟᱝ, ᱵᱟᱦᱨᱮ ᱨᱮᱱ ᱦᱚᱲ ᱫᱚ ᱵᱟᱠᱚ ᱥᱮᱴᱮᱨ ᱠᱟᱱᱟ᱾ ᱵᱟᱝ, ᱵᱟᱝ, ᱚᱸᱰᱮ ᱨᱮᱱ ᱜᱷᱟᱴ ᱯᱟᱨᱜᱟᱱᱟ, ᱦᱮᱸ, ᱦᱮᱸ᱾ ᱱᱚᱰᱮ ᱚᱱᱚᱱᱛᱚ ᱦᱮᱢᱵᱨᱚᱢ, ᱟᱪᱪᱷᱟ᱾ ᱫᱚᱢᱚᱱ ᱢᱩᱨᱢᱩ, ᱫᱚᱢᱚᱱ ᱵᱟᱥᱠᱮ, ᱱᱩᱠᱩᱞ ᱵᱟᱥᱠᱮ, ᱡᱟᱦᱟᱸᱭ ᱫᱚ ᱥᱟᱛᱤᱞ ᱨᱮᱱ ᱱᱟᱭᱠᱮ ᱵᱟᱵᱟ᱾ ᱱᱚᱣᱟ ᱞᱚᱠᱰᱟᱣᱩᱱ ᱨᱮ ᱟᱡᱚᱫᱤᱭᱟᱹ ᱵᱩᱨᱩ ᱛᱚ ᱟᱹᱰᱤ ᱢᱤᱫᱴᱟᱝ ᱩᱥᱩᱞ ᱵᱩᱨᱩ ᱪᱮᱛᱟᱱ ᱨᱮ ᱵᱚᱥᱚᱵᱟᱥ ᱠᱟᱛᱮ ᱢᱮᱱᱟᱜ ᱯᱮ ᱛᱟᱵᱚᱱᱟ᱾ ᱟᱫᱚ ᱱᱚᱣᱟ ᱞᱚᱠᱰᱟᱣᱩᱱ ᱨᱮ ᱚᱠᱟ ᱞᱮᱠᱟ ᱢᱮᱱᱟᱜ ᱯᱮᱭᱟ? ᱢᱟᱱᱮ, ᱱᱤᱛᱚᱜ ᱫᱚ ᱵᱷᱟᱜᱤ᱾ ᱱᱤᱛᱚᱜ ᱥᱚᱨᱠᱟᱨᱟᱜ ᱨᱩᱞ ᱦᱚᱸ ᱢᱟᱱᱟᱣ ᱦᱩᱭᱩᱜᱼᱟ ᱟᱨ ᱟᱵᱚᱣᱟᱜ ᱨᱩᱞ ᱦᱚᱸ ᱯᱟᱞᱟᱣ ᱦᱩᱭᱩᱜᱼᱟ᱾ ᱦᱮᱸ, ᱦᱮᱸ, ᱦᱮᱸ᱾ ᱚᱱᱟ ᱠᱟᱛᱷᱟ ᱵᱟᱞᱮ ᱦᱚᱦᱚ ᱟᱠᱟᱫ ᱠᱚᱣᱟ᱾ ᱦᱮᱸ, ᱦᱮᱸ᱾ ᱴᱷᱤᱠ ᱜᱮᱭᱟ, ᱛᱟᱦᱚᱞᱮ ᱤᱱᱠᱟᱹ ᱜᱮ ᱢᱟ, ᱡᱚᱦᱟᱨ᱾ ᱟᱪᱪᱷᱟ, ᱡᱚᱦᱟᱨ ᱜᱮ᱾ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ᱾ ᱴᱷᱤᱠ ᱜᱮᱭᱟ᱾